ᱜᱟᱛᱮ ᱠᱚ, ᱵᱟᱯᱞᱟ ᱵᱤᱦᱟᱹ, ᱯᱟᱨᱴᱤ ᱥᱟᱴᱤ ᱥᱮ ᱯᱚᱨᱚᱵᱽ ᱛᱮᱣᱦᱟᱨ ᱠᱚᱨᱮ ᱰᱤᱡᱮ ᱥᱮ ᱛᱩᱢᱫᱟᱜ ᱴᱟᱢᱟᱠ ᱨᱮᱱᱟᱜ ᱥᱟᱰᱮ ᱟᱸᱡᱚᱢ ᱛᱮ ᱟᱵᱚᱣᱟᱜ ᱚᱱᱛᱚᱨ ᱡᱤᱣᱤ ᱵᱟᱞᱮ ᱥᱟᱜᱮᱱ ᱥᱟᱠᱟᱢ ᱞᱮᱠᱟ ᱞᱮᱣᱮᱨ ᱠᱚᱫᱚᱨᱚᱜᱼᱟ᱾ ᱟᱨ ᱢᱚᱱᱮ ᱢᱚᱱᱮᱛᱮ ᱠᱷᱟᱹᱲ ᱰᱟᱱᱥ ᱥᱟᱱᱟ ᱵᱚᱱᱟ᱾ ᱟᱫᱚᱢ ᱦᱚᱲ ᱢᱟ ᱟᱠᱚᱣᱟᱜ ᱨᱟᱹᱥᱠᱟᱹ ᱵᱟᱠᱚ ᱥᱟᱢᱵᱲᱟᱣ ᱛᱮ ᱚᱸᱰᱮ ᱠᱚ ᱧᱤᱨ ᱠᱷᱟᱫᱽᱞᱮᱜᱼᱟ ᱟᱨ ᱱᱚᱝᱠᱟ ᱠᱚ ᱰᱟᱱᱥᱟ᱾ ᱱᱩᱠᱩ ᱫᱚ ᱠᱟᱱᱟ ᱠᱚ ᱥᱟᱥᱛᱟ ᱰᱟᱱᱥᱟᱨ᱾ ᱢᱮᱱᱠᱷᱟᱱ ᱛᱤᱦᱤᱧᱟᱜ ᱱᱤᱭᱟᱹ ᱵᱷᱤᱰᱤᱭᱳ ᱨᱮᱫᱚᱧ ᱩᱫᱩᱜ ᱟᱵᱚᱱᱟ ᱥᱟᱱᱛᱟᱞᱤ ᱤᱱᱰᱟᱥᱴᱨᱤ ᱨᱮᱱ ᱴᱚᱯ ᱯᱷᱟᱭᱤᱵᱷ ᱰᱟᱱᱥᱟᱨ, ᱚᱠᱚᱭ ᱫᱚ ᱟᱠᱚᱣᱟᱜ ᱰᱟᱱᱥ ᱠᱷᱟᱹᱛᱤᱨ ᱛᱮ ᱯᱩᱨᱟᱹ ᱤᱱᱰᱟᱥᱴᱨᱤ ᱨᱮ ᱟᱠᱚᱣᱟᱜ ᱧᱩᱛᱩᱢ ᱠᱚ ᱦᱟᱹᱨ ᱟᱠᱟᱫ᱾ ᱡᱚᱦᱟᱨ ᱜᱮ ᱜᱟᱛᱮ ᱠᱚ, ᱟᱛᱟᱝ ᱫᱟᱨᱟᱢᱮᱫ ᱯᱮ ᱠᱟᱹᱱᱟᱹᱧ ᱟᱨᱦᱚᱸ ᱢᱤᱫᱴᱮᱱ ᱱᱟᱣᱟ ᱵᱷᱤᱰᱤᱭᱳ ᱥᱟᱶᱛᱮ ᱤᱧᱟᱹᱜ ᱱᱚᱣᱟ ᱭᱩᱴᱩᱵᱽ ᱪᱮᱱᱮᱞ ᱥᱤᱵᱤᱞ ᱚᱠᱛᱟ ᱨᱮ᱾ ᱛᱚᱵᱮ ᱛᱤᱦᱤᱧᱟᱜ ᱱᱤᱭᱟᱹ ᱵᱷᱤᱰᱤᱭᱳ ᱫᱚᱵᱚᱱ ᱧᱮᱞᱟ ᱴᱚᱯ ᱯᱷᱟᱭᱤᱵᱷ ᱰᱟᱱᱥᱟᱨ ᱵᱟᱵᱚᱫ ᱛᱮ, ᱟᱨ ᱵᱚᱱ ᱧᱮᱞᱟ ᱩᱱᱠᱩᱣᱟᱜ ᱰᱟᱱᱥ ᱨᱮᱱᱟᱜ ᱢᱤᱫ ᱵᱟᱨ ᱥᱴᱮᱯ᱾ अभी मजा आएगा ना भिड़ू। ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱜᱟᱛᱮ ᱠᱚ, ᱟᱵᱚ ᱥᱟᱱᱛᱟᱞᱤ ᱡᱟᱜᱟᱛ ᱨᱮᱦᱚᱸ ᱵᱷᱤᱰᱤᱭᱳ ᱨᱮᱱᱟᱜ ᱟᱭᱢᱟ ᱠᱮᱴᱮᱜᱚᱨᱤ ᱢᱮᱱᱟᱜᱼᱟ, ᱡᱮᱭᱥᱮ ᱥᱮᱰ ᱥᱚᱝ, ᱯᱟᱨᱴᱤ ᱥᱚᱝ, ᱨᱳᱢᱟᱱᱴᱤᱠ ᱥᱚᱝ, ᱮᱢᱟᱱ ᱛᱮᱭᱟᱜ᱾ ᱟᱵᱚ ᱥᱟᱱᱟᱢ ᱦᱚᱲ ᱱᱚᱣᱟ ᱠᱚ ᱵᱷᱤᱰᱤᱭᱳ ᱧᱮᱧᱮᱞ ᱟᱹᱰᱤ ᱠᱟᱡᱟᱠ ᱵᱚᱱ ᱠᱩᱥᱤᱭᱟᱜᱼᱟ, ᱢᱮᱱᱠᱷᱟᱱ ᱟᱫᱚᱢ ᱦᱚᱲ ᱫᱚ ᱚᱱᱠᱟᱱ ᱵᱷᱤᱰᱤᱭᱳ ᱠᱚ ᱠᱩᱥᱤᱭᱟᱜᱼᱟ ᱚᱠᱟ ᱨᱮᱫᱚ ᱮᱦᱚᱵ ᱠᱷᱚᱱ ᱢᱩᱪᱟᱹᱫ ᱦᱟᱹᱵᱤᱡ ᱰᱟᱱᱥ ᱛᱟᱦᱮᱱ᱾ ᱵᱟᱰᱟᱭ ᱡᱚᱝ ᱞᱟᱹᱜᱤᱫ ᱤᱧ ᱞᱟᱹᱭ ᱟᱯᱮᱭᱟ ᱜᱟᱛᱮ ᱠᱚ, ᱥᱟᱱᱛᱟᱞᱤ ᱤᱱᱰᱟᱥᱴᱨᱤ ᱨᱮᱦᱚᱸ ᱟᱹᱰᱤ ᱟᱭᱢᱟ ᱚᱱᱠᱟᱱ ᱰᱟᱱᱥᱟᱨ ᱦᱤᱨᱳ ᱢᱮᱱᱟᱜ ᱠᱚᱣᱟ, ᱚᱠᱚᱭ ᱫᱚ ᱟᱠᱚᱣᱟᱜ ᱰᱟᱱᱥ ᱨᱮᱱᱟᱜ ᱥᱴᱟᱭᱤᱞ ᱛᱮ ᱯᱩᱨᱟᱹ ᱡᱷᱟᱲᱠᱷᱚᱸᱰ, ᱵᱤᱦᱟᱨ, ᱵᱟᱝᱜᱟᱞ, ᱩᱲᱤᱥᱥᱟ ᱟᱨ ᱯᱩᱨᱟᱹ ᱟᱥᱟᱢ ᱠᱚ ᱫᱩᱞ ᱫᱩᱞᱟᱹᱣ ᱟᱠᱟᱫ᱾ ᱱᱚᱣᱟ ᱥᱟᱱᱛᱟᱞᱤ ᱮᱞᱵᱟᱢ ᱫᱩᱱᱤᱭᱟᱹ ᱨᱮᱱᱟᱜ ᱴᱚᱯ ᱯᱷᱟᱭᱤᱵᱷ ᱰᱟᱱᱥᱟᱨ ᱨᱮᱱᱟᱜ ᱱᱚᱢᱵᱚᱨ 1 ᱨᱮᱫᱚ ᱢᱮᱱᱟᱭᱟ ᱟᱵᱚᱨᱮᱱ ᱨᱳᱢᱤᱭᱳ ᱵᱟᱥᱠᱮ ᱜᱚᱢᱠᱮ᱾ ᱦᱮᱸ ᱜᱟᱛᱮ ᱠᱚ, ᱟᱵᱚ ᱥᱟᱱᱟᱢ ᱦᱚᱲ ᱜᱮ ᱨᱳᱢᱤᱭᱳ ᱵᱟᱥᱠᱮᱭᱟᱜ ᱵᱷᱤᱰᱤᱭᱳ ᱵᱚᱱ ᱧᱮᱞ ᱵᱟᱲᱟ ᱟᱠᱟᱫ ᱜᱮᱭᱟ᱾ ᱩᱱᱤᱭᱟᱜ ᱥᱟᱱᱟᱢ ᱵᱷᱤᱰᱤᱭᱳ ᱩᱱᱟᱹᱜ ᱱᱟᱯᱟᱭᱟ, ᱩᱱᱤᱭᱟᱜ ᱵᱷᱤᱰᱤᱭᱳ ᱧᱮᱞᱛᱮ ᱢᱮᱫ ᱜᱮ ᱵᱟᱝ ᱵᱤᱜᱼᱟ᱾ ᱢᱮᱱᱠᱷᱟᱱ ᱚᱱᱟ ᱠᱷᱚᱱ ᱦᱚᱸ ᱫᱩᱵᱲᱟ ᱱᱟᱯᱟᱭᱟ ᱩᱱᱤᱭᱟᱜ ᱰᱟᱱᱥ᱾ ᱩᱱᱤ ᱫᱚ ᱤᱱᱟᱹᱜ ᱱᱟᱯᱟᱭ ᱰᱟᱱᱥ ᱫᱟᱲᱮᱭᱟᱜᱼᱟ, ᱟᱭᱟᱜ ᱰᱟᱱᱥ ᱨᱮᱱᱟᱜ ᱥᱴᱟᱭᱤᱞ ᱛᱮ, ᱟᱭᱟᱜ ᱰᱟᱱᱥ ᱨᱮᱱᱟᱜ ᱠᱟᱞᱟ ᱛᱮ ᱥᱟᱱᱛᱟᱞᱤ ᱤᱱᱰᱟᱥᱴᱨᱤ ᱫᱚ ᱢᱤᱫᱴᱮᱱ ᱱᱟᱣᱟ ᱯᱮᱦᱪᱟᱱ ᱮ ᱮᱢᱟᱣ ᱠᱟᱣᱫᱟ᱾ ᱛᱚᱵᱮ ᱫᱮᱞᱟ ᱵᱚᱱ ᱧᱮᱞ ᱠᱟᱛᱟᱭ ᱞᱟᱹᱜᱤᱫ ᱩᱱᱤᱭᱟᱜ ᱢᱤᱫ ᱵᱟᱨ ᱰᱟᱱᱥ ᱥᱴᱮᱯ᱾ ᱨᱳᱢᱤᱭᱳ ᱵᱟᱥᱠᱮᱭᱟᱜ ᱵᱟᱭᱳᱜᱨᱟᱯᱷᱤ ᱨᱮᱱᱟᱜ ᱞᱤᱝᱠ ᱰᱤᱥᱠᱨᱤᱯᱥᱚᱱ ᱨᱮ ᱢᱮᱱᱟᱜᱼᱟ ᱟᱨ ᱟᱭ ᱵᱟᱴᱚᱱ ᱨᱮ ᱩᱱᱤᱭᱟᱜ ᱞᱤᱝᱠ ᱢᱮᱱᱟᱜᱼᱟ, ᱪᱟᱞᱟᱣ ᱠᱟᱛᱮ ᱚᱸᱰᱮ ᱯᱮ ᱧᱮᱞ ᱫᱟᱲᱮᱭᱟᱜᱼᱟ᱾ ᱜᱟᱛᱮ ᱠᱚ, ᱴᱚᱯ ᱯᱷᱟᱭᱤᱵᱷ ᱰᱟᱱᱥᱟᱨ ᱢᱩᱫᱽᱨᱮ ᱥᱮᱠᱮᱱᱰ ᱱᱚᱢᱵᱚᱨ ᱨᱮᱫᱚ ᱢᱮᱱᱟᱭᱟ ᱡᱚᱱᱤ ᱦᱮᱢᱵᱨᱚᱢ᱾ ᱰᱟᱱᱥᱟᱨᱟᱜ ᱪᱟᱨᱪᱟ ᱦᱩᱭᱩᱜ ᱟᱨ ᱡᱚᱱᱤ ᱦᱮᱢᱵᱨᱚᱢᱟᱜ ᱧᱩᱛᱩᱢ ᱵᱟᱝ ᱦᱤᱡᱩᱜ, ᱱᱚᱣᱟ ᱫᱚ ᱦᱩᱭ ᱜᱮ ᱵᱟᱝ ᱦᱩᱭ ᱫᱟᱲᱮᱭᱟᱜᱼᱟ ᱜᱟᱛᱮ ᱠᱚ᱾ ᱪᱮᱫᱟᱜ ᱡᱮ ᱡᱚᱱᱤ ᱦᱮᱢᱵᱨᱚᱢ ᱦᱚᱸ ᱟᱭᱟᱜ ᱞᱮᱜᱮᱡ, ᱞᱟᱹᱵᱤᱫ ᱟᱨ ᱞᱩᱜᱩᱜ ᱰᱟᱱᱥ ᱤᱭᱟᱹᱛᱮ ᱯᱩᱨᱟᱹ ᱫᱩᱱᱤᱭᱟᱹ ᱨᱮᱱ ᱦᱚᱲᱟᱜ ᱚᱱᱛᱚᱨ ᱨᱮ ᱛᱷᱟᱢ ᱜᱟᱹᱰᱤ ᱟᱠᱟᱱᱟ᱾ ᱟᱢ ᱧᱩᱛᱩᱢ ᱥᱟᱥᱟᱝ ᱥᱟᱹᱲᱤ ᱵᱮᱱᱟᱣ ᱢᱮᱱᱟᱜ ᱥᱟᱠᱚᱢ ᱪᱩᱲᱤ, ᱞᱟᱹᱭ ᱢᱮ ᱛᱤᱥᱚᱜ ᱜᱟᱛᱮ᱾ ᱡᱚᱱᱤ ᱦᱮᱢᱵᱨᱚᱢᱟᱜ ᱰᱟᱱᱥ ᱨᱮᱱᱟᱜ ᱯᱟᱣᱟᱨ ᱛᱮᱜᱮ ᱨᱟᱡᱩ ᱥᱚᱨᱮᱱᱟᱜ ᱥᱮᱨᱮᱧ ᱦᱩᱱᱰᱟ ᱜᱟᱹᱰᱤ ᱫᱚ ᱴᱨᱮᱱᱰᱤᱝ ᱨᱮ ᱛᱟᱦᱮᱸ ᱠᱟᱱᱟ ᱟᱨ ᱚᱱᱟ ᱟᱹᱰᱤ ᱠᱟᱡᱟᱠ ᱦᱚᱲ ᱠᱚ ᱠᱩᱥᱤᱭᱟᱫᱟ᱾ ᱡᱚᱱᱤ ᱦᱮᱢᱵᱨᱚᱢᱟᱜ ᱵᱷᱤᱰᱤᱭᱳ ᱤᱭᱩᱴᱩᱵᱽ ᱨᱮ ᱟᱹᱰᱤ ᱰᱷᱮᱨ ᱵᱚᱱ ᱧᱮᱞ ᱫᱟᱲᱮᱭᱟᱜᱼᱟ, ᱡᱮᱭᱥᱮ ᱠᱤ ᱢᱮᱱᱟᱜᱼᱟ ᱥᱮᱨᱢᱟ ᱤᱯᱤᱞ ᱜᱟᱰᱟ ᱜᱤᱛᱤᱞ, ᱟᱢᱟᱜ ᱜᱮ ᱨᱚᱲ, ᱠᱩᱞᱦᱤ ᱜᱤᱛᱤᱞ ᱜᱟᱛᱮ ᱦᱟᱨᱟ, ᱥᱟᱛᱨᱟᱝᱜᱤ ᱥᱟᱸᱜᱟᱛ ᱠᱩᱲᱤ, ᱤᱱᱟᱹ ᱠᱟᱛᱮ ᱯᱷᱩᱴᱟᱹᱱᱤ ᱪᱟᱹᱴᱠᱤ᱾ ᱚᱱᱟ ᱪᱷᱚᱲ ᱠᱟᱛᱮ ᱟᱹᱰᱤ ᱰᱷᱮᱨ ᱵᱷᱤᱰᱤᱭᱳ ᱩᱱᱤᱭᱟᱜ ᱵᱚᱱ ᱧᱮᱞ ᱫᱟᱲᱮᱭᱟᱜᱼᱟ᱾ ᱜᱟᱛᱮ ᱠᱚ, ᱴᱚᱯ 5 ᱰᱟᱱᱥᱟᱨ ᱨᱮᱱᱟᱜ ᱞᱤᱥᱴ ᱱᱟᱢᱵᱟᱨ 3 ᱨᱮᱫᱚ ᱢᱮᱱᱟᱭᱟ ᱨᱟᱡᱮᱱ᱾ ᱦᱮᱸ ᱜᱟᱛᱮ ᱠᱚ, ᱡᱩᱫᱤ ᱟᱢ ᱦᱤᱯ ᱦᱚᱯ ᱰᱟᱱᱥᱟᱨ ᱞᱟᱵᱷᱟᱨ ᱠᱟᱱᱟᱢ ᱟᱨ ᱮᱡᱮᱭᱟᱜ ᱵᱷᱤᱰᱤᱭᱳ ᱵᱟᱢ ᱧᱮᱞ ᱠᱟᱜ, ᱱᱚᱣᱟ ᱫᱚ ᱦᱩᱭ ᱜᱮ ᱵᱟᱝ ᱦᱩᱭ ᱫᱟᱲᱮᱭᱟᱜᱼᱟ᱾ ᱞᱟᱹᱭ ᱢᱮ, ᱞᱟᱹᱭ ᱢᱮ, ᱞᱟᱹᱭ ᱢᱮ, ᱟᱢᱟᱜ ᱫᱩᱞᱟᱹᱲ ᱨᱮ ᱪᱮᱫ ᱢᱮᱱᱟᱜ? ᱵᱟᱝ ᱫᱚ ᱢᱟᱛᱠᱚᱢ ᱨᱟᱥᱟ ᱢᱮᱱᱟᱜ, ᱵᱟᱝ ᱫᱚ ᱤᱝᱞᱤᱥ ᱯᱟᱹᱣᱨᱟᱹ ᱢᱮᱱᱟᱜ᱾ ᱮᱡᱮ ᱫᱚ ᱥᱟᱱᱛᱷᱟᱞᱤ ᱮᱞᱵᱟᱢ ᱞᱟᱵᱷ ᱣᱟᱞᱟ ᱵᱟᱦᱟ, ᱧᱤᱫᱟᱹ ᱡᱟᱹᱯᱤᱫ ᱮᱵᱷᱮᱱ, ᱧᱤᱫᱟᱹ ᱡᱟᱹᱯᱤᱫ ᱮᱵᱷᱮᱱ 2, ᱵᱟᱧᱡᱟᱨᱮ ᱤᱧᱤᱡ ᱜᱟᱨᱞᱯᱷᱨᱮᱱᱰ ᱟᱨ ᱪᱷᱟᱯᱟ ᱥᱟᱹᱲᱤ ᱞᱮᱠᱟᱱ ᱴᱚᱯ ᱥᱟᱱᱛᱷᱟᱞᱤ ᱮᱞᱵᱟᱢ ᱨᱮ ᱠᱟᱹᱢᱤ ᱠᱟᱛᱮ ᱫᱚᱨᱥᱚᱠᱟᱜ ᱚᱱᱛᱚᱨ ᱨᱮ ᱩᱱᱤ ᱞᱟᱹᱜᱤᱫ ᱫᱩᱞᱟᱹᱲ ᱟᱹᱰᱤ ᱡᱟᱹᱥᱛᱤ ᱵᱟᱹᱲᱛᱤ ᱟᱠᱟᱱᱟ᱾ ᱮᱡᱮ ᱫᱚ ᱚᱱᱠᱟᱱ ᱰᱟᱱᱥᱟᱨ ᱠᱟᱱᱟᱭ ᱚᱠᱚᱭ ᱫᱚ ᱥᱟᱱᱛᱷᱟᱞᱤ ᱵᱷᱤᱰᱤᱭᱳ ᱨᱮ ᱦᱤᱯ ᱦᱚᱯ ᱨᱮᱱᱟᱜ ᱛᱟᱲᱠᱟᱭ ᱰᱟᱞᱟᱣ ᱮᱫᱟ ᱟᱨ ᱩᱱᱤᱭᱟᱜ ᱰᱟᱱᱥ ᱫᱚ ᱥᱟᱱᱟᱢ ᱦᱚᱲ ᱟᱹᱰᱤ ᱡᱟᱹᱥᱛᱤ ᱠᱚ ᱠᱩᱥᱤᱭᱟᱜᱼᱟ᱾ ᱤᱭᱩᱴᱩᱵᱽ ᱨᱮ ᱮᱡᱮᱭᱟᱜ ᱵᱷᱤᱰᱤᱭᱳ ᱫᱚ ᱡᱟᱹᱥᱛᱤ ᱯᱩᱡᱟ ᱥᱚᱨᱮᱱ ᱥᱟᱞᱟᱜ ᱵᱚᱱ ᱧᱮᱞ ᱫᱟᱲᱮ ᱠᱟᱣᱫᱟ ᱟᱨ ᱥᱟᱱᱟᱢ ᱦᱚᱲ ᱜᱮ ᱱᱩᱠᱤᱱᱟᱜ ᱡᱳᱲᱤ ᱟᱹᱰᱤ ᱡᱟᱹᱥᱛᱤ ᱵᱚᱱ ᱠᱩᱥᱤᱭᱟᱜᱼᱟ᱾ ᱪᱣᱛᱷᱟ ᱱᱚᱢᱵᱚᱨ ᱫᱚ ᱦᱩᱭᱩᱜ ᱠᱟᱱᱟ ᱞᱤᱢᱚᱱ ᱦᱮᱢᱵᱨᱚᱢ᱾ ᱦᱮᱸ ᱜᱟᱛᱮ ᱠᱚ, ᱞᱤᱢᱚᱱ ᱦᱮᱢᱵᱨᱚᱢ ᱦᱚᱸ ᱥᱟᱱᱛᱟᱞᱤ ᱤᱱᱰᱟᱥᱴᱨᱤ ᱨᱮᱱ ᱨᱳᱢᱟᱱᱴᱤᱠ ᱦᱤᱨᱳ ᱥᱟᱶᱛᱮ ᱢᱤᱫᱴᱮᱱ ᱟᱹᱰᱤ ᱵᱮᱥᱴ ᱰᱟᱱᱥᱟᱨ᱾ ᱟᱹᱰᱤ ᱟᱭᱢᱟ ᱦᱚᱲ ᱢᱟ ᱞᱤᱢᱚᱱ ᱦᱮᱢᱵᱨᱚᱢᱟᱜ ᱰᱟᱱᱥ ᱧᱮᱞᱛᱮ ᱜᱳᱵᱤᱱᱫᱟ ᱥᱟᱨ ᱦᱚᱸᱠᱚ ᱫᱤᱥᱟᱹᱭ ᱜᱮᱭᱟ, ᱪᱮᱫᱟᱜ ᱡᱮ ᱞᱤᱢᱚᱱ ᱦᱮᱢᱵᱨᱚᱢᱟᱜ ᱰᱟᱱᱥ ᱫᱚ ᱜᱳᱵᱤᱱᱫᱟ ᱥᱟᱨ ᱥᱟᱞᱟᱜ ᱦᱚᱸ ᱛᱷᱚᱲᱟ ᱛᱷᱚᱲᱟ ᱢᱤᱞᱟᱹᱜ ᱛᱟᱭᱟ᱾ ᱟᱢ ᱥᱟᱶ ᱧᱟᱯᱟᱢ ᱞᱟᱹᱜᱤᱫ ᱛᱮ, ᱮ ᱜᱟᱛᱮ ᱨᱮ, ᱢᱚᱱᱮ ᱢᱟ ᱦᱩᱰᱩᱜ ᱦᱩᱰᱩᱜ, ᱡᱤᱣᱤ ᱢᱟ ᱞᱩᱠᱩ ᱞᱩᱠᱩ, ᱦᱩᱨᱩᱢ ᱰᱤᱜᱤ ᱟᱛᱟᱨ ᱛᱚᱨᱚᱡᱚᱜ ᱠᱟᱱ᱾ ᱞᱤᱢᱚᱱ ᱦᱮᱢᱵᱨᱚᱢ ᱦᱚᱸ ᱟᱭᱟᱜ ᱰᱟᱱᱥ ᱨᱮᱱᱟᱜ ᱥᱴᱟᱭᱤᱞ ᱛᱮ ᱟᱹᱰᱤ ᱟᱭᱢᱟ ᱦᱚᱲᱟᱜ ᱚᱱᱛᱚᱨ ᱨᱮ ᱡᱟᱭᱜᱟᱭ ᱵᱮᱱᱟᱣ ᱠᱟᱫᱟ, ᱟᱹᱰᱤ ᱟᱭᱢᱟ ᱦᱚᱲᱟᱜ ᱢᱚᱱᱮ ᱡᱤᱛᱟᱹᱣ ᱠᱟᱫᱟ᱾ ᱚᱱᱟ ᱤᱭᱟᱹᱛᱮ ᱞᱤᱢᱚᱱ ᱦᱮᱢᱵᱨᱚᱢ ᱦᱚᱸ ᱢᱤᱫᱴᱮᱱ ᱥᱟᱱᱛᱷᱟᱞᱤ ᱨᱮᱱ ᱵᱮᱥᱴ ᱰᱟᱱᱥᱟᱨ ᱠᱟᱱᱟ᱾ ᱜᱟᱛᱮ ᱠᱚ, ᱤᱧ ᱢᱟ ᱱᱤᱛ ᱦᱟᱹᱵᱤᱡ ᱛᱤᱧ ᱞᱟᱹᱭᱟᱫ ᱵᱚᱱ ᱥᱟᱱᱛᱷᱟᱞᱤ ᱨᱮᱱ ᱴᱚᱯ 5 ᱰᱟᱱᱥᱟᱨ ᱢᱩᱫᱽᱨᱮ ᱢᱚᱴᱷᱮ ᱯᱩᱱ ᱦᱚᱲ ᱵᱟᱵᱚᱫ ᱛᱮ᱾ ᱢᱮᱱᱠᱷᱟᱱ ᱴᱚᱯ 5 ᱨᱮᱱᱟᱜ ᱯᱟᱸᱪᱣᱟ ᱱᱚᱢᱵᱚᱨ ᱫᱚ ᱚᱠᱚᱭ ᱦᱤᱡᱩᱜ ᱞᱟᱹᱜᱤᱫ ᱠᱟᱱᱟ, ᱟᱯᱮ ᱜᱮ ᱞᱟᱹᱭ ᱛᱟᱵᱚᱱ ᱯᱮ ᱠᱚᱢᱮᱱᱴ ᱠᱟᱛᱮ᱾ ᱥᱟᱶᱛᱮ ᱵᱟᱰᱟᱭ ᱦᱚᱪᱚᱧ ᱯᱮ, ᱟᱯᱮ ᱨᱮᱱ ᱵᱮᱥᱴ ᱰᱟᱱᱥᱟᱨ ᱫᱚᱭ ᱚᱠᱚᱭ ᱠᱟᱱᱟ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱠᱟᱫ ᱠᱷᱟᱱ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱟᱶᱛᱮ ᱥᱮᱭᱟᱨ ᱛᱟᱵᱚᱱ ᱯᱮ᱾ ᱱᱚᱣᱟ ᱥᱤᱵᱤᱞ ᱚᱠᱛᱟ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱱ, ᱥᱟᱵᱥᱠᱨᱟᱭᱤᱵ ᱛᱟᱵᱚᱱ ᱯᱮ, ᱡᱮᱢᱚᱱ ᱚᱱᱠᱟ ᱜᱮ ᱱᱟᱣᱟ ᱱᱟᱣᱟ ᱵᱷᱤᱰᱤᱭᱳ ᱥᱟᱱᱟᱢ ᱠᱷᱚᱱ ᱞᱟᱦᱟ ᱨᱮᱯᱮ ᱧᱮᱞ ᱫᱟᱲᱮᱭᱟᱜ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱡᱩᱫᱤ ᱤᱧ ᱵᱟᱨᱮ ᱨᱮ ᱡᱟᱹᱥᱛᱤ ᱵᱟᱰᱟᱭ ᱡᱚᱝ ᱥᱟᱱᱟᱭᱮᱫ ᱯᱮᱭᱟ, ᱛᱚᱵᱮ ᱯᱷᱚᱞᱳᱧ ᱛᱟᱵᱚᱱ ᱯᱮ ᱤᱱᱥᱴᱟᱜᱨᱟᱢ ᱨᱮ, ᱟᱨ ᱵᱟᱠᱷᱟᱱ ᱠᱚᱭᱚᱜ ᱦᱚᱨ ᱛᱟᱵᱚᱱ ᱯᱮ ᱟᱜᱽᱞᱟ ᱵᱷᱤᱰᱤᱭᱳ ᱦᱟᱹᱵᱤᱡ᱾ ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾